ᱤᱧᱟᱹᱜ ᱧᱩᱛᱩᱢ ᱫᱚ ᱯᱨᱤᱛᱤ ᱥᱚᱨᱮᱱ᱾ ᱟᱨ ᱛᱮᱦᱮᱧ ᱥᱩᱴᱤᱝ ᱪᱟᱞᱟᱜ ᱠᱟᱱᱟ᱾ ᱥᱩᱴᱤᱝ ᱛᱤᱨᱮ ᱪᱟᱵᱟᱜᱼᱟ ᱵᱟᱝ ᱪᱟᱵᱟᱜᱼᱟ ᱚᱱᱟ ᱫᱚ ᱵᱟᱹᱧ ᱞᱟᱹᱭ ᱫᱟ, ᱞᱮᱠᱤᱱ ᱱᱚᱜᱼᱚᱭ ᱯᱷᱨᱮᱱᱰᱥ, ᱱᱤᱛᱚᱜ ᱯᱮ ᱧᱮᱞ ᱫᱟᱲᱮᱭᱟᱜᱼᱟ, ᱱᱚᱜᱼᱚᱭ ᱞᱮ ᱩᱫᱽᱜᱷᱟᱴᱚᱱ ᱞᱟᱹᱜᱤᱫ᱾ ᱟᱨ ᱱᱩᱭ ᱫᱚ ᱦᱤᱨᱳ ᱠᱟᱱ ᱛᱟᱞᱮᱭᱟᱭ᱾ ᱟᱨ ᱱᱚᱜᱼᱚᱭ ᱱᱩᱭᱮ ᱟᱜᱚᱨᱵᱟᱹᱛᱤ ᱡᱮᱨᱮᱫ ᱫᱟ, ᱡᱮᱢᱚᱱ ᱢᱚᱡᱽ ᱛᱮ ᱰᱟᱱᱥ ᱵᱚᱞᱮ, ᱢᱚᱡᱽ ᱛᱮ ᱦᱤᱞᱟᱹᱜ, ᱢᱚᱡᱽ ᱛᱮ ᱮᱠᱥᱯᱨᱮᱥᱚᱱ ᱠᱚ ᱮᱢ᱾ ᱟᱨ ᱱᱩᱠᱩ ᱱᱚᱛᱮ ᱨᱮ ᱱᱩᱭ ᱚᱸᱰᱮ ᱟᱵᱚᱨᱮᱱ ᱥᱤᱝᱜᱟᱨ ᱫᱟ ᱢᱮᱱᱟᱭ ᱛᱟᱵᱚᱱᱟ, ᱢᱮᱜᱟ ᱥᱴᱟᱨ ᱥᱤᱝᱜᱟᱨ ᱚᱠᱚᱭ ᱫᱚ ᱯᱮ ᱢᱮᱱ ᱫᱟᱲᱮᱭᱟᱜᱼᱟ᱾ ᱟᱨ ᱟᱞᱮ ᱱᱩᱠᱩ ᱱᱚᱛᱮ ᱨᱮ ᱴᱤᱢ ᱢᱮᱢᱵᱟᱨ, ᱟᱨ ᱦᱟᱱᱛᱮ ᱨᱮᱦᱚᱸ ᱢᱮᱱᱟᱭ ᱛᱟᱵᱚᱱᱟ ᱟᱵᱚᱨᱮᱱ ᱦᱤᱨᱳᱭᱤᱱ ᱯᱨᱤᱛᱤ ᱫᱤᱫᱤ᱾ ᱟᱪᱪᱷᱟ, ᱢᱤᱫ ᱜᱷᱟᱹᱲᱤ ᱵᱟᱫ ᱱᱟᱦᱟᱜ ᱩᱱᱤ ᱥᱟᱞᱟᱜ ᱤᱧ ᱧᱟᱯᱟᱢ ᱦᱚᱪᱚ ᱵᱚᱱᱟ, ᱟᱨ ᱱᱩᱭ ᱟᱵᱚᱨᱮᱱ ᱥᱤᱝᱜᱟᱨ ᱫᱟ ᱥᱟᱞᱟᱜ ᱦᱚᱸ ᱧᱮᱞ ᱫᱟᱲᱮᱭᱟᱜᱼᱟ᱾ ᱵᱟᱠᱷᱮᱬ ᱧᱚᱜ ᱢᱮᱛᱮ ᱛᱷᱚᱲᱟ ᱜᱟᱱ ᱫᱚ᱾ ᱱᱩᱭ ᱟᱵᱚᱨᱮᱱ ᱯᱮᱱᱴᱟᱨ ᱢᱟᱥᱴᱟᱨ, ᱞᱟᱹᱭ ᱢᱮ ᱛᱮ᱾ ᱢᱮᱠᱟᱯ ᱢᱮᱱ᱾ ᱤᱧ ᱯᱮᱱᱴᱟᱨ ᱢᱟᱥᱴᱟᱨ᱾ ᱪᱮᱫ ᱞᱮᱠᱟ ᱢᱮᱠᱟᱯ? ᱫᱟᱞ ᱟᱱᱛᱮ ᱢᱮᱠᱟᱯ᱾ ᱛᱚ ᱯᱷᱨᱮᱱᱰᱥ, ᱱᱤᱛᱚᱜ ᱟᱞᱮᱨᱮᱱ ᱦᱤᱨᱳᱭᱤᱱ ᱱᱚᱰᱮ ᱫᱩᱲᱩᱵ ᱛᱟᱺᱜᱤ ᱨᱮ ᱢᱮᱱᱟᱭᱟ᱾ ᱟᱨ ᱫᱮᱞᱟ ᱩᱱᱤ ᱥᱟᱞᱟᱜ ᱤᱧ ᱧᱟᱯᱟᱢ ᱦᱚᱪᱚᱭᱮᱫ ᱵᱚᱱᱟ, ᱩᱱᱤ ᱦᱚᱸ᱾ ᱤᱧᱟᱹᱜ ᱧᱩᱛᱩᱢ ᱫᱚ ᱯᱨᱤᱛᱤ ᱥᱚᱨᱮᱱ᱾ ᱟᱨ ᱛᱮᱦᱮᱧ ᱥᱩᱴᱤᱝ ᱪᱟᱞᱟᱜ ᱠᱟᱱᱟ᱾ ᱥᱩᱴᱤᱝ ᱛᱤᱨᱮ ᱪᱟᱵᱟᱜᱼᱟ ᱵᱟᱝ ᱪᱟᱵᱟᱜᱼᱟ ᱚᱱᱟ ᱫᱚ ᱵᱟᱹᱧ ᱞᱟᱹᱭ ᱫᱟ, ᱞᱮᱠᱤᱱ ᱟᱞᱮ ᱞᱮ ᱧᱮᱞ ᱧᱟᱢᱚᱜ ᱠᱟᱱᱟ ᱥᱮ? ᱥᱟᱵᱥᱠᱨᱟᱭᱤᱵ ᱯᱮ ᱟᱨ ᱞᱟᱭᱤᱠ ᱯᱮ ᱟᱨ ᱡᱟᱹᱨᱩᱲ ᱠᱚᱢᱮᱱᱴ ᱯᱮ᱾ ᱴᱷᱤᱠ ᱜᱮᱭᱟ, ᱛᱚᱵᱮ ᱱᱚᱜᱼᱚᱭ ᱱᱩᱭᱮ ᱢᱮᱱ ᱠᱮᱫ, ᱥᱟᱵᱥᱠᱨᱟᱭᱤᱵ ᱠᱟᱜ ᱯᱮ, ᱡᱮᱢᱚᱱ ᱱᱚᱣᱟ ᱵᱷᱤᱰᱤᱭᱳ ᱱᱟᱦᱟᱜ ᱟᱞᱮ ᱞᱮ ᱵᱮᱱᱟᱣ ᱥᱟᱹᱛ ᱞᱮᱠᱷᱟᱱ ᱱᱟᱦᱟᱜ ᱞᱮ ᱠᱷᱚᱵᱚᱨ ᱟᱯᱮᱭᱟ᱾ ᱟᱨ ᱟᱫᱚ ᱴᱷᱤᱠ ᱜᱮᱭᱟ ᱛᱚᱵᱮ ᱯᱷᱨᱮᱱᱰᱥ, ᱛᱚᱵᱮ ᱱᱚᱣᱟ ᱪᱮᱱᱮᱞ ᱱᱟᱦᱟᱜ ᱥᱟᱵᱥᱠᱨᱟᱭᱤᱵ ᱯᱮ ᱟᱨ ᱵᱷᱤᱰᱤᱭᱳ ᱱᱟᱦᱟᱜ ᱠᱚᱱᱴᱤᱱᱤᱭᱩ ᱛᱟᱦᱮᱱ ᱯᱮ ᱧᱮᱞ ᱨᱮ, ᱟᱨᱦᱚᱸ ᱞᱟᱦᱟ ᱥᱮᱫ ᱤᱧ ᱩᱫᱩᱜ ᱟᱯᱮᱭᱟ ᱪᱮᱫ ᱱᱟᱦᱟᱜ ᱪᱤᱠᱟᱹᱜ ᱠᱟᱱᱟ᱾ ᱱᱩᱭ ᱫᱚ ᱱᱚᱰᱮ ᱦᱤᱨᱳᱭᱤᱱ ᱢᱮᱱᱟᱭ ᱛᱟᱞᱮᱭᱟ ᱟᱨ ᱱᱚᱰᱮ ᱱᱤᱛᱚᱜ ᱞᱮ ᱥᱩᱴᱤᱝ ᱮᱫᱟ᱾ ᱟᱨ ᱛᱷᱚᱲᱟ ᱜᱟᱱ ᱱᱚᱰᱮ ᱞᱮ ᱱᱤᱛᱚᱜ ᱱᱩᱭ ᱵᱮᱨᱮᱫ ᱮᱱᱟᱭ ᱟᱨ ᱠᱮᱢᱮᱨᱟ ᱢᱮᱱ ᱫᱚ ᱞᱮᱸᱜᱟ ᱛᱤ ᱱᱟᱠᱷᱟ ᱨᱮ ᱢᱮᱱᱟᱭᱟ᱾ ᱟᱫᱚ ᱤᱧ ᱦᱟᱸᱜ ᱛᱷᱚᱲᱟ ᱜᱟᱱ ᱯᱮ ᱤᱠᱟᱹ ᱠᱟᱹᱧᱟ, ᱱᱚᱣᱟ ᱥᱮᱨᱮᱧ ᱫᱚ ᱵᱟᱹᱧ ᱟᱸᱡᱚᱢ ᱦᱚᱪᱚᱭᱮᱫ ᱯᱮᱭᱟ᱾ ᱠᱮᱫᱟ ᱪᱚᱝ ᱠᱚᱲᱟ᱾ ᱡᱮᱥᱮ ᱱᱩᱭ ᱫᱚ ᱦᱟᱹᱱᱤ ᱫᱚ ᱠᱚᱲᱟ ᱫᱚ ᱟᱢ ᱚᱠᱟ ᱨᱮ ᱦᱟᱸᱰᱮ ᱠᱩᱲᱤ ᱦᱟᱸᱰᱮ ᱤᱥᱠᱮ ᱵᱟᱫ ᱮᱰᱤᱴ ᱨᱮ ᱦᱮᱡ ᱠᱟᱛᱮ ᱠᱩᱲᱤ᱾ ᱟᱨ ᱞᱮᱸᱜᱟᱛᱤ ᱱᱟᱠᱷᱟ ᱨᱮ ᱱᱟᱦᱟᱜ ᱢᱮᱱᱟᱭᱟ ᱱᱩᱭ ᱵᱩᱫᱤᱥᱣᱚᱨ᱾ ᱟᱨ ᱱᱤᱛᱚᱜ ᱦᱚᱸ ᱱᱚᱸᱰᱮ ᱢᱮᱱᱟᱭᱟ ᱦᱤᱨᱳᱭᱤᱱ᱾ ᱱᱚᱸᱰᱮ ᱠᱷᱚᱱ ᱢᱤᱫ ᱫᱚᱢ ᱞᱮ ᱢᱤᱫᱴᱮᱡ ᱥᱚᱴ ᱞᱮ ᱦᱟᱛᱟᱣ ᱮᱫᱟ, ᱢᱤᱫᱴᱮᱡ ᱥᱤᱱ ᱞᱮ ᱦᱟᱛᱟᱣ ᱮᱫᱟ᱾ ᱯᱮ ᱧᱮᱞ ᱫᱟᱲᱮᱭᱟᱭᱟ᱾ ᱟᱨ ᱢᱤᱫᱴᱮᱡ ᱮᱝᱜᱮᱞ ᱠᱷᱚᱡ ᱱᱚᱸᱰᱮ ᱥᱤᱱ ᱞᱮ ᱦᱟᱛᱟᱣ ᱮᱫᱟ᱾ ᱱᱚᱸᱰᱮ ᱠᱮᱢᱮᱨᱟᱢᱮᱱ ᱢᱮᱱᱟᱭ ᱛᱟᱞᱮᱭᱟ ᱱᱟᱦᱟᱜ᱾ ᱟᱨ ᱱᱤᱛᱚᱜ ᱱᱚᱜᱼᱚᱭ ᱱᱟᱦᱟᱜ, ᱱᱤᱛᱚᱜ ᱦᱤᱨᱳᱣᱟᱜ ᱥᱚᱴ ᱞᱮ ᱦᱟᱛᱟᱣ ᱵᱟᱲᱟᱭᱮᱫᱟ, ᱢᱤᱫᱴᱮᱡ ᱫᱟᱹᱲ ᱨᱮᱭᱟᱜ ᱥᱤᱱ ᱢᱮᱱᱟᱜᱼᱟ᱾ ᱱᱤᱛᱚᱜ ᱱᱚᱸᱰᱮ ᱟᱨ ᱨᱮᱱ ᱠᱚᱲᱟ ᱰᱟᱱᱥᱟᱨ ᱯᱟᱨᱴᱤ ᱢᱮᱱᱟᱜ ᱠᱚᱣᱟ, ᱟᱫᱚ ᱱᱚᱸᱰᱮ ᱛᱷᱚᱲᱟ ᱜᱟᱱ ᱠᱚ ᱨᱤᱦᱟᱨᱥᱮᱞ ᱦᱟᱛᱟᱲ ᱮᱫᱟ᱾ ᱟᱨ ᱩᱱᱤ ᱯᱮ ᱧᱮᱞ ᱫᱟᱲᱮᱭᱟᱭ ᱠᱟᱱᱟ ᱞᱟᱦᱟᱨᱮ ᱮᱭᱟᱨᱯᱷᱳᱱᱮ ᱞᱟᱜᱟᱣ ᱟᱠᱟᱫ, ᱩᱱᱤ ᱫᱚ ᱠᱳᱨᱤᱭᱳᱜᱨᱟᱯᱷᱟᱨ ᱠᱟᱱᱟᱭ᱾ ᱟᱨ ᱱᱚᱸᱰᱮ ᱱᱤᱛᱚᱜ ᱠᱚ ᱪᱮᱫ ᱦᱟᱛᱟᱲ ᱮᱫᱟ, ᱯᱨᱮᱠᱴᱤᱥ ᱦᱟᱛᱟᱲ ᱫᱟᱠᱚ ᱱᱩᱠᱩ ᱫᱚ᱾ ᱟᱨ ᱱᱚᱸᱰᱮ ᱫᱚ ᱱᱚᱜᱼᱚᱭ ᱦᱤᱨᱳᱭᱤᱱ ᱟᱨ ᱦᱤᱨᱳ ᱯᱮ ᱧᱮᱞ ᱫᱟᱲᱮᱭᱟᱠᱤᱱᱟ, ᱱᱚᱸᱰᱮ ᱠᱤᱱ ᱠᱳᱨᱤᱭᱳᱜᱨᱟᱯᱷᱟᱨᱮ ᱪᱮᱫ ᱟᱹᱠᱤᱱ ᱠᱟᱱᱟ᱾ ᱪᱮᱫ ᱟᱹᱠᱤᱱ ᱠᱟᱱᱟ ᱠᱳᱨᱤᱭᱳᱜᱨᱟᱯᱷᱟᱨ᱾ ᱱᱚᱸᱰᱮ ᱟᱨ ᱱᱚᱣᱟ ᱥᱤᱱ ᱫᱚ ᱠᱟᱱᱟ ᱱᱟᱦᱟᱜ ᱟᱢᱲᱟ ᱯᱟᱲᱟ ᱨᱮᱭᱟᱜ, ᱚᱠᱟ ᱫᱚ ᱯᱟᱹᱠᱩᱲ ᱡᱮᱞᱟ ᱨᱮ ᱢᱮᱱᱟᱜᱼᱟ᱾ ᱟᱨ ᱱᱚᱣᱟ ᱫᱚ ᱢᱤᱫᱴᱮᱡ ᱟᱢᱲᱟ ᱯᱟᱲᱟ ᱨᱮᱭᱟᱜ ᱯᱟᱨᱠ ᱠᱟᱱᱟ, ᱦᱟᱱᱟ ᱫᱚ ᱯᱩᱞ ᱠᱟᱱᱟ᱾ ᱟᱨ ᱱᱚᱣᱟ ᱫᱚ ᱪᱮᱛᱟᱱ ᱨᱮᱭᱟᱜ ᱥᱤᱱ ᱠᱟᱱᱟ, ᱚᱠᱟ ᱫᱚ ᱦᱟᱣᱟ ᱢᱟᱦᱟᱞ ᱠᱚ ᱢᱮᱛᱟᱜ ᱠᱟᱱᱟ, ᱚᱱᱟ ᱪᱮᱛᱟᱱ ᱨᱮᱭᱟᱜ ᱚᱸᱰᱮᱱᱟᱜ ᱥᱤᱱ ᱞᱮ ᱦᱟᱛᱟᱣ ᱠᱟᱫᱟ᱾ ᱟᱨ ᱤᱱᱟᱹ ᱛᱟᱭᱱᱚᱢ ᱱᱟᱦᱟᱜ ᱢᱤᱫᱴᱮᱡ ᱚᱸᱰᱮ ᱜᱟᱰᱟ ᱢᱮᱱᱟᱜᱼᱟ, ᱚᱸᱰᱮᱱᱟᱜ ᱦᱚᱸᱞᱮ ᱪᱟᱞᱟᱜᱼᱟ᱾ ᱚᱸᱰᱮ ᱦᱤᱨᱳᱭ ᱰᱟᱱᱥ ᱮᱫ ᱠᱟᱱ ᱛᱟᱞᱮᱭᱟ, ᱪᱮᱫ ᱞᱮᱠᱟᱭ ᱰᱟᱱᱥ ᱮᱫᱟ᱾ ᱦᱮᱸ, ᱱᱤᱛᱚᱜ ᱱᱚᱜᱼᱚᱭ ᱥᱩᱴᱤᱝ ᱞᱮ ᱦᱮᱡ ᱠᱟᱱᱟ, ᱱᱚᱜᱼᱚᱭ ᱠᱚ ᱥᱩᱴᱤᱝ ᱫᱟ᱾ ᱠᱮᱢᱮᱨᱟᱢᱮᱱ ᱱᱩᱭ ᱱᱚᱸᱰᱮ, ᱟᱨ ᱱᱚᱸᱰᱮ ᱦᱤᱨᱳᱭᱤᱱ, ᱦᱤᱨᱳ᱾ ᱱᱚᱣᱟ ᱫᱚ ᱟᱢᱲᱟ ᱯᱟᱲᱟ ᱨᱮᱭᱟᱜ ᱯᱩᱞ ᱞᱟᱛᱟᱨ ᱨᱮᱭᱟᱜ ᱥᱤᱱ ᱠᱟᱱᱟ᱾ ᱱᱚᱸᱰᱮ ᱥᱤᱝᱜᱟᱨ ᱫᱟ ᱢᱮᱱᱟᱭ ᱛᱟᱵᱚᱱᱟ, ᱟᱨ ᱱᱩᱠᱩ ᱠᱚ ᱜᱤᱴᱟᱨ ᱜᱚᱜ ᱵᱟᱞᱟ᱾ ᱱᱩᱭ ᱵᱚᱥ ᱫᱚ ᱱᱤᱛ ᱜᱮ ᱦᱮᱡ ᱠᱟᱱ ᱛᱟᱞᱮᱭᱟ, ᱱᱩᱭ ᱯᱮ ᱧᱮᱞ ᱫᱟᱲᱮᱭᱟᱭᱟ᱾ ᱦᱟᱭ ᱠᱚᱢ ᱫᱟ ᱢᱤᱫ ᱫᱚᱢ᱾ ᱦᱟᱭ᱾ ᱱᱩᱭ ᱢᱤᱫᱴᱮᱡ ᱢᱮᱱᱟᱭ ᱛᱟᱞᱮᱭᱟ ᱟᱨᱦᱚᱸ ᱵᱚᱥ᱾ ᱦᱟᱭ, ᱦᱟᱭ᱾ ᱦᱟᱭ, ᱯᱷᱨᱮᱱᱰ᱾ ᱦᱟᱭ᱾ ᱦᱟᱭ᱾ ᱡᱚᱛᱚ ᱥᱮᱫ ᱧᱟᱯᱟᱢ ᱦᱚᱪᱚᱭᱮᱫ ᱵᱚᱱᱟ, ᱱᱩᱭ ᱥᱮᱫ ᱞᱟᱦᱟ᱾ ᱦᱟᱭ, ᱦᱟᱭ᱾ ᱱᱚᱜᱼᱚ ᱱᱚᱰᱮ ᱱᱤᱛᱚᱜ ᱱᱚᱰᱮ ᱥᱩᱴ ᱫᱚ ᱪᱟᱹᱞᱩᱭᱮᱱᱟ ᱟᱨ ᱱᱩᱭ ᱦᱤᱨᱳᱭᱤᱱᱮ ᱮᱠᱴᱤᱝ ᱫᱟ ᱱᱤᱛᱚᱜ, ᱮᱠᱴᱤᱝ ᱫᱟ ᱟᱨ ᱦᱤᱨᱳ ᱫᱚ ᱚᱠᱟ ᱦᱟᱱᱟ ᱥᱟᱨᱮ ᱢᱮᱱᱟᱭᱟ ᱟᱨ ᱱᱩᱭ ᱫᱚ ᱱᱟᱦᱟᱜ ᱞᱟᱹᱭᱟᱭ ᱠᱟᱱᱟᱭ, ᱠᱳᱨᱤᱭᱳᱜᱨᱟᱯᱷᱟᱨᱮ ᱞᱟᱹᱭᱟᱭ ᱠᱟᱱᱟ᱾ ᱟᱨ ᱱᱚᱣᱟ ᱥᱤᱱ ᱦᱚᱸ ᱚᱱᱛᱮᱱᱟᱜ ᱥᱤᱱ ᱠᱟᱱ ᱜᱮᱭᱟ, ᱱᱚᱣᱟ ᱦᱚᱸ ᱟᱢᱲᱟᱯᱟᱲᱟ ᱵᱟᱜᱟᱞ ᱨᱮᱭᱟᱜ ᱜᱮ᱾ ᱟᱨ ᱱᱚᱰᱮ ᱫᱚ ᱦᱤᱨᱳ ᱟᱨ ᱦᱤᱨᱳᱭᱤᱱ ᱞᱮ ᱜᱤᱛᱤᱡ ᱦᱚᱪᱚ ᱟᱠᱟᱫ ᱠᱤᱱᱟ, ᱠᱳᱨᱤᱭᱳᱜᱨᱟᱯᱷᱟᱨ ᱚᱱᱠᱟᱱᱟᱜ ᱨᱳᱞ ᱜᱮ ᱮᱢᱟᱣᱟᱫ ᱠᱤᱱᱟ᱾ ᱟᱫᱚ ᱱᱟᱦᱟᱜ ᱱᱚᱣᱟ ᱱᱚᱰᱮ ᱜᱤᱧ ᱢᱩᱪᱟᱹᱫ ᱮᱫᱟ᱾ ᱟᱨ ᱱᱚᱣᱟ ᱪᱮᱱᱮᱞ ᱯᱮ ᱱᱟᱣᱟ ᱠᱟᱱᱟ, ᱥᱟᱵᱥᱠᱨᱟᱭᱤᱵ ᱠᱟᱜ ᱯᱮ᱾ ᱢᱟ ᱥᱟᱱᱟᱢ ᱠᱚ ᱡᱚᱦᱟᱨ᱾